ᱯᱩᱨᱟᱹᱭ ᱥᱤᱛᱩᱝ ᱟᱠᱟᱜᱼᱟ᱾ ᱟᱨ ᱱᱤᱛᱚᱜ ᱪᱟᱞᱟᱜ ᱠᱟᱱᱟᱞᱤᱧ ᱠᱟᱹᱴᱤᱡ ᱩᱛᱩ ᱢᱟᱨᱠᱮᱴ᱾ ᱩᱛᱩ ᱢᱟᱨᱠᱮᱴ ᱥᱮᱱᱚᱜ ᱠᱟᱱᱟᱞᱤᱧ ᱟᱨ ᱩᱛᱩ ᱠᱚᱞᱤᱧ ᱠᱤᱨᱤᱧ ᱟᱹᱜᱩ ᱞᱟᱹᱜᱤᱫ, ᱪᱮᱫᱟᱜ ᱥᱮ ᱩᱛᱩ ᱠᱚ ᱛᱟᱞᱮ ᱡᱚᱛᱚ ᱪᱟᱵᱟ ᱟᱠᱟᱱᱟ᱾ ᱛᱚ ᱚᱱᱟ ᱠᱷᱟᱹᱛᱤᱨ ᱪᱚᱞᱚ ᱪᱟᱞᱟᱣ ᱞᱮᱱ ᱜᱮᱞᱤᱧ, ᱪᱮᱫ ᱠᱚᱞᱤᱧ ᱧᱟᱢᱮᱫᱼᱟ᱾ ᱨᱚᱠᱚᱡ ᱤᱧ ᱢᱮᱱᱮᱫ ᱠᱤᱨᱤᱧ, ᱛᱚ ᱨᱚᱠᱚᱡ ᱞᱤᱧ ᱧᱟᱢᱮᱫ ᱠᱚᱣᱟ ᱪᱮ ᱵᱟᱝᱟ? ᱨᱚᱠᱚᱡ ᱞᱤᱧ ᱦᱟᱛᱟᱣ ᱟᱹᱜᱩ ᱠᱚᱣᱟ, ᱨᱚᱠᱚᱡ ᱡᱚᱢ ᱥᱟᱱᱟᱧ ᱠᱟᱱᱟ᱾ ᱟᱨ ᱪᱮᱫ ᱠᱚ ᱩᱛᱩ ᱞᱤᱧ ᱧᱮᱞᱮᱫᱼᱟ, ᱛᱚ ᱪᱚᱞᱚ᱾ ᱛᱚ ᱱᱚᱜᱼᱚᱭ ᱛᱚᱨᱟ ᱦᱟᱴ ᱞᱤᱧ ᱥᱮᱴᱮᱨ ᱮᱱᱟ, ᱟᱨ ᱥᱮᱴᱮᱨ ᱛᱚᱨᱟ ᱡᱟᱦᱟᱸ ᱞᱮᱠᱟ ᱵᱚᱞᱚᱭᱮᱱᱟᱞᱤᱧ ᱦᱟᱴ, ᱚᱱᱟ ᱵᱚᱞᱚ ᱛᱚᱨᱟ ᱜᱮ ᱨᱚᱠᱚᱡ ᱫᱚᱠᱟᱱ ᱞᱤᱧ ᱧᱟᱢ ᱠᱮᱜᱼᱟ᱾ ᱛᱚ ᱱᱚᱰᱮ ᱵᱩᱰᱷᱤ ᱟᱭᱳ ᱦᱚᱲ ᱨᱚᱠᱚᱡ ᱮ ᱦᱟᱴ ᱟᱠᱟᱫ ᱠᱚᱣᱟ᱾ ᱛᱚ ᱟᱨ ᱱᱚᱣᱟ ᱠᱚᱨᱮ ᱦᱟᱹᱠᱩ ᱯᱮ ᱧᱮᱞ ᱫᱟᱲᱮᱭᱟᱠᱚ ᱠᱟᱱᱟ, ᱯᱩᱨᱟᱹ ᱤᱪᱟᱹᱜ ᱠᱚ ᱟᱹᱜᱩ ᱟᱠᱟᱫ ᱠᱚᱣᱟ 12 ᱯᱨᱚᱠᱟᱨ, ᱟᱨ ᱚᱱᱛᱮ ᱡᱤᱞ ᱠᱚ᱾ ᱛᱚ ᱱᱚᱰᱮ ᱟᱹᱞᱤᱧ ᱫᱚ ᱨᱚᱠᱚᱡ ᱟᱨ ᱡᱷᱤᱱᱩᱠ ᱢᱟᱞᱤᱧ ᱦᱟᱛᱟᱣ ᱠᱚᱣᱟ, ᱵᱟᱠᱷᱟᱱ ᱪᱟᱵᱟ ᱮᱢᱟᱱᱚᱜᱼᱟ ᱠᱚ, ᱚᱱᱟ ᱠᱷᱟᱹᱛᱤᱨ ᱵᱚᱞᱚ ᱛᱚᱨᱟ ᱜᱮ ᱦᱟᱛᱟᱣ ᱦᱟᱛᱟᱣ ᱛᱤᱧ ᱥᱮᱱᱚᱜ ᱠᱟᱱᱟ᱾ ᱟᱨ ᱱᱚᱰᱮ ᱡᱷᱤᱱᱩᱠ 1 ᱠᱤᱞᱳ ᱨᱮ 30 ᱴᱟᱠᱟ, ᱟᱨ ᱨᱚᱠᱚᱡ ᱦᱚᱸ 1 ᱠᱤᱞᱳ ᱨᱮ 30 ᱴᱟᱠᱟ᱾ ᱛᱚ ᱱᱚᱰᱮ ᱟᱹᱞᱤᱧ 1 ᱠᱤᱞᱳ ᱞᱤᱧ ᱦᱟᱛᱟᱣ ᱠᱚᱣᱟ ᱡᱷᱤᱱᱩᱠ, ᱟᱨ ᱨᱚᱠᱚᱡ ᱫᱚ ᱱᱟᱦᱟᱜ ᱟᱫᱷᱟ ᱠᱤᱞᱳ ᱞᱤᱧ ᱦᱟᱛᱟᱣ ᱠᱚᱣᱟ᱾ ᱛᱚ ᱪᱚᱞᱚ ᱛᱚᱵᱮ ᱪᱮᱫ ᱪᱮᱫ ᱠᱚ ᱦᱟᱛᱟᱣ ᱦᱩᱭᱩᱜ ᱠᱟᱱᱟ ᱢᱟᱲᱟᱝ ᱥᱮᱱ ᱵᱚᱱ ᱧᱮᱞ ᱤᱫᱤᱭᱟ᱾ ᱛᱚ ᱨᱚᱠᱚᱡ ᱫᱚᱞᱤᱧ ᱦᱟᱛᱟᱣ ᱦᱩᱭ ᱠᱮᱫ ᱠᱚᱣᱟ, ᱟᱨ ᱱᱤᱛᱚᱜ ᱦᱮᱡ ᱟᱠᱟᱱᱟᱞᱤᱧ ᱠᱟᱹᱴᱤᱡ ᱩᱞ ᱵᱟᱪᱷᱟᱣ᱾ ᱛᱚ ᱱᱚᱰᱮ ᱵᱤᱞᱤᱭᱟᱜ ᱩᱞ ᱠᱚ ᱦᱟᱴ ᱟᱠᱟᱜᱼᱟ, ᱛᱚ ᱢᱮᱛᱟᱭ ᱠᱟᱹᱱᱟᱹᱧ ᱦᱟᱛᱟᱣ ᱛᱚᱨᱟᱭᱟᱞᱟᱝ᱾ ᱛᱚ ᱩᱞ ᱠᱚᱦᱚᱸ ᱞᱤᱧ ᱦᱟᱛᱟᱣ ᱠᱮᱜᱼᱟ᱾ ᱱᱚᱰᱮ ᱫᱮᱥᱤ ᱠᱷᱤᱨᱟ ᱞᱤᱧ ᱧᱟᱢ ᱠᱮᱜᱼᱟ, ᱱᱚᱰᱮ ᱠᱷᱚᱱᱟᱜ ᱞᱤᱧ ᱦᱟᱛᱟᱣ ᱛᱚᱨᱟᱭᱟ᱾ ᱫᱮᱥᱤ ᱠᱷᱤᱨᱟ ᱦᱚᱸᱞᱤᱧ ᱦᱟᱛᱟᱣᱮᱜᱼᱟ 1 ᱠᱤᱞᱳ᱾ ᱛᱟᱨᱯᱚᱨᱮ ᱚᱱᱟ ᱦᱚᱸᱞᱤᱧ ᱦᱟᱛᱟᱣ ᱦᱩᱭ ᱠᱮᱜᱼᱟ᱾ ᱱᱤᱛᱚᱜ ᱦᱮᱡ ᱮᱱᱟᱞᱤᱧ ᱩᱫ ᱫᱚᱠᱟᱱ᱾ ᱛᱚ ᱱᱚᱰᱮ ᱵᱩᱥᱩᱵ ᱩᱫ ᱞᱤᱧ ᱫᱷᱚᱨᱟ ᱠᱮᱜᱼᱟ᱾ ᱛᱚ ᱢᱮᱱᱮᱫ ᱪᱚᱞᱚ ᱱᱚᱣᱟ ᱵᱩᱥᱩᱵ ᱩᱫ ᱞᱟᱝ ᱦᱟᱛᱟᱣ ᱛᱚᱨᱟᱭᱟ᱾ ᱛᱚ ᱱᱚᱰᱮ ᱵᱩᱥᱩᱵ ᱩᱫ ᱞᱤᱧ ᱦᱟᱛᱟᱣᱮᱜᱼᱟ᱾ ᱟᱨ ᱱᱚᱜᱼᱚᱭ ᱛᱚᱨᱟ 1 ᱠᱤᱞᱳ ᱞᱤᱧ ᱦᱟᱛᱟᱣᱮᱜᱼᱟ᱾ ᱛᱚ ᱡᱚᱛᱚᱣᱟᱜ ᱢᱟᱨᱠᱮᱴᱤᱝ ᱠᱚᱫᱚ ᱛᱟᱹᱞᱤᱧ ᱦᱩᱭᱮᱱᱟ᱾ ᱛᱚ ᱱᱤᱛᱚᱜ ᱫᱚ ᱚᱰᱚᱠᱚᱜ ᱠᱟᱱᱟᱞᱤᱧ᱾ ᱟᱨ ᱧᱮᱞ ᱫᱟᱲᱮᱭᱟᱜ ᱠᱟᱱᱟ ᱯᱮ ᱛᱤᱱᱟᱹᱜ ᱰᱷᱮᱨ ᱞᱤᱧ ᱢᱟᱨᱠᱮᱴᱤᱝ ᱠᱮᱜᱼᱟ, ᱮᱠᱫᱚᱢ ᱯᱩᱨᱟᱹᱯᱩᱨᱤ ᱯᱮᱭᱟ ᱵᱮᱜᱽ᱾ ᱛᱚ ᱪᱚᱞᱚ ᱛᱚᱵᱮ ᱱᱤᱛᱚᱜ ᱫᱚ ᱚᱰᱚᱠ ᱞᱮᱱ ᱜᱮᱞᱤᱧ᱾ ᱟᱨ ᱯᱩᱨᱟᱹ ᱥᱤᱛᱩᱝ ᱟᱠᱟᱫᱼᱟᱭ, ᱛᱚ ᱵᱷᱟᱹᱵᱤᱭᱮᱫᱼᱟ ᱞᱤᱧ ᱰᱟᱵ ᱠᱚᱞᱤᱧ ᱧᱩ ᱛᱚᱨᱟᱭᱟ᱾ ᱟᱨ ᱱᱚᱣᱟ ᱠᱚᱨᱮ ᱯᱮ ᱧᱮᱞ ᱫᱟᱲᱮᱭᱟᱠᱚ ᱠᱟᱱᱟ ᱯᱩᱨᱟᱹ ᱦᱟᱹᱠᱩ ᱠᱚ, ᱡᱤᱱᱛᱟᱹ ᱦᱟᱹᱠᱩ ᱠᱚ ᱦᱟᱴ ᱟᱠᱟᱫ ᱠᱚᱣᱟ᱾ ᱛᱚ ᱱᱚᱰᱮ ᱰᱟᱵ ᱞᱤᱧ ᱧᱩᱭᱟ ᱟᱨ ᱥᱤᱫᱷᱟᱹ ᱚᱲᱟᱜ ᱞᱤᱧ ᱪᱟᱞᱟᱜᱼᱟ᱾ ᱛᱚ ᱱᱚᱜᱼᱚᱭ ᱛᱚᱨᱟ ᱦᱮᱡ ᱮᱱᱟᱞᱤᱧ ᱟᱨ ᱚᱰᱟᱨ ᱞᱤᱧ ᱠᱤᱨᱤᱧ ᱟᱠᱟᱫᱼᱟ᱾ ᱥᱚᱠᱛᱚ ᱥᱤᱛᱩᱝ ᱠᱟᱱᱟ ᱟᱨ ᱠᱷᱟᱹᱞᱤ ᱯᱟᱠ ᱯᱟᱠ᱾ ᱟᱨ ᱱᱩᱠᱤᱱ ᱵᱟᱨᱭᱟ ᱜᱤᱫᱽᱨᱟᱹ ᱦᱤᱡᱩᱜ ᱵᱤᱱ ᱥᱮ ᱱᱚᱛᱮ᱾ ᱪᱮᱫ ᱞᱮᱠᱟ ᱠᱷᱟᱹᱞᱤ ᱛᱟᱺᱜᱤ ᱛᱟᱺᱜᱤ ᱛᱮᱠᱤᱱ ᱟᱹᱲᱤᱥ ᱪᱟᱵᱟᱭᱮᱱᱟ, ᱛᱤᱨᱮ ᱠᱤᱱ ᱦᱤᱡᱩᱜᱼᱟ᱾ ᱛᱟᱺᱜᱤ ᱠᱟᱱᱟ ᱪᱮ ᱟᱢ ᱜᱟᱯᱟ ᱦᱤᱡᱩᱜ ᱟᱢ, ᱯᱚᱨᱥᱩ? ᱛᱮᱦᱮᱧ ᱜᱤᱧ ᱦᱮᱡ ᱮᱱᱟ, ᱪᱚᱞᱚ ᱚᱲᱟᱜ ᱤᱧ ᱵᱚᱞᱚ ᱞᱮᱱ ᱜᱮ᱾ ᱛᱚ ᱱᱚᱜᱼᱚᱭ ᱛᱚᱨᱟ ᱚᱲᱟᱜ ᱞᱤᱧ ᱥᱮᱴᱮᱨ ᱮᱱᱟ᱾ ᱟᱨ ᱥᱚᱠᱛᱚ ᱥᱤᱛᱩᱝ, ᱢᱟᱱᱮ ᱥᱚᱠᱛᱚ ᱥᱤᱛᱩᱝ, ᱵᱟᱯ ᱨᱮ, ᱯᱷᱮᱥ ᱠᱚᱯᱮ ᱧᱮᱞᱟ ᱪᱮᱫ ᱞᱮᱠᱟ, ᱚᱠᱟ ᱫᱚ ᱩᱫᱽᱜᱟᱹᱨ ᱫᱟᱜ ᱜᱮ ᱡᱚᱨᱚᱭᱮᱱᱟ᱾ ᱦᱚᱯᱚᱱ ᱴᱷᱮᱡ ᱟᱹᱜᱩᱭᱟ, ᱮᱱᱛᱮ ᱟᱹᱜᱩ ᱢᱮ, ᱱᱚᱛᱮ ᱨᱮ ᱫᱚᱦᱚᱭ ᱢᱮ ᱫᱮ᱾ ᱱᱚᱜᱼᱚᱭ ᱛᱚᱨᱟ ᱟᱲᱟᱜ ᱞᱤᱧ ᱠᱤᱨᱤᱧ ᱠᱮᱜᱼᱟ᱾ ᱟᱨ ᱚᱸᱰᱮ ᱢᱮᱱᱟᱜᱼᱟ ᱵᱤᱞᱟᱹᱛᱤ, ᱟᱹᱰᱤ ᱠᱤᱭᱩᱴ ᱠᱤᱭᱩᱴ ᱠᱚᱧ ᱦᱟᱛᱟᱣ ᱟᱠᱟᱫ ᱠᱚᱣᱟ᱾ ᱱᱩᱠᱩ ᱦᱩᱰᱤᱧ ᱦᱩᱰᱤᱧ ᱠᱚ ᱵᱤᱞᱟᱹᱛᱤᱧ ᱠᱤᱨᱤᱧ ᱟᱠᱟᱫ ᱠᱚᱣᱟ᱾ ᱟᱝᱜᱩᱨ ᱵᱤᱞᱤ ᱞᱮᱠᱟᱱ ᱠᱚ ᱱᱩᱠᱩ᱾ ᱟᱹᱞᱤᱧ ᱢᱟ ᱱᱤᱭᱟᱹ ᱫᱚ ᱠᱷᱮᱞ ᱞᱟᱹᱜᱤᱫ ᱦᱚᱸ ᱤᱭᱩᱡᱽ ᱫᱟᱲᱮᱭᱟᱜᱼᱟ ᱞᱤᱧ᱾ ᱟᱨ ᱱᱚᱜᱼᱚᱭ ᱛᱚᱨᱟ ᱵᱤᱞᱤ ᱩᱞ ᱤᱧ ᱦᱟᱛᱟᱣ ᱛᱚᱨᱟ ᱟᱠᱟᱫᱼᱟ᱾ ᱟᱨ ᱱᱚᱰᱮ ᱜᱟᱡᱚᱨ ᱢᱮᱱᱟᱜᱼᱟ, ᱜᱟᱡᱚᱨ᱾ ᱱᱚᱣᱟ ᱵᱮᱜᱽ ᱫᱚ ᱤᱱᱟᱹᱜ ᱜᱮ᱾ ᱟᱨ ᱱᱚᱣᱟ ᱵᱮᱜᱽ ᱨᱮ ᱥᱚᱠᱛᱚ ᱰᱷᱮᱨ ᱞᱤᱧ ᱦᱟᱛᱟᱣ ᱟᱠᱟᱫᱼᱟ᱾ ᱚᱱᱟ ᱵᱮᱨᱮᱞ ᱩᱞ, ᱢᱟᱢᱟ ᱛᱟᱹᱠᱤᱱ ᱛᱟᱦᱮᱸ ᱡᱚᱢ ᱥᱟᱱᱟ ᱞᱮᱫ ᱠᱤᱱᱟ ᱪᱟᱹᱴᱱᱤ ᱵᱮᱱᱟᱣ ᱛᱮ, ᱚᱱᱟ ᱵᱮᱨᱮᱞ ᱩᱞ᱾ ᱱᱚᱰᱮ ᱢᱮᱱᱟᱜᱼᱟ ᱛᱩᱨᱵᱩᱡᱽ ᱟᱨ ᱡᱟᱰᱟ, ᱟᱨ ᱱᱚᱰᱮ ᱠᱷᱤᱨᱟ ᱠᱚ ᱢᱮᱱᱟᱜᱼᱟ, ᱠᱩᱸᱫᱽᱨᱤ ᱠᱚ ᱢᱮᱱᱟᱜᱼᱟ, ᱱᱚᱰᱮ ᱞᱮᱢᱵᱩ ᱠᱚ ᱢᱮᱱᱟᱜᱼᱟ᱾ ᱱᱚᱣᱟ ᱵᱮᱜᱽ ᱨᱮ ᱩᱱᱟᱹᱜ ᱰᱷᱮᱨ᱾ ᱛᱟᱨᱯᱚᱨᱮ ᱱᱚᱣᱟ ᱨᱮ ᱨᱚᱠᱚᱡ, ᱟᱨ ᱱᱚᱰᱮ ᱡᱷᱩᱱᱩᱠ ᱤᱧ ᱟᱹᱜᱩ ᱛᱚᱨᱟ ᱟᱠᱟᱫ ᱠᱚᱣᱟ 1 ᱠᱤᱞᱳ, ᱟᱨ ᱵᱤᱴᱤ ᱛᱤᱠᱤᱱ ᱞᱟᱹᱜᱤᱫ ᱰᱟᱵ᱾ ᱛᱚ ᱤᱱᱟᱹᱜ ᱜᱮ ᱛᱮᱦᱮᱧ ᱢᱟᱨᱠᱮᱴᱤᱝ ᱠᱮᱜᱼᱟ ᱞᱤᱧ᱾ ᱱᱚᱜᱼᱚ ᱱᱚᱣᱟ ᱨᱮᱫᱚ ᱢᱮᱱᱟᱜᱼᱟ ᱪᱮᱫ ᱠᱟᱱᱟ? ᱟᱨ ᱱᱚᱰᱮ ᱫᱚ ᱵᱩᱥᱩᱵ ᱩᱨᱤᱧ ᱠᱤᱨᱤᱧ ᱛᱚᱨᱟ ᱟᱠᱟᱫᱼᱟ᱾ ᱱᱚᱜᱼᱚᱭ ᱛᱚᱨᱟ᱾ ᱛᱚ ᱱᱚᱣᱟ ᱫᱚ ᱱᱟᱦᱟᱜ ᱢᱩᱱᱜᱟᱹ ᱟᱲᱟᱜ ᱥᱟᱞᱟᱜ ᱩᱛᱩ ᱦᱩᱭᱩᱜᱼᱟ᱾ ᱛᱚ ᱪᱚᱞᱚ, ᱚᱱᱟ ᱠᱚ ᱞᱟᱢᱵᱟᱜ ᱠᱟᱱᱟ, ᱚᱱᱟ ᱠᱚ ᱡᱚᱛᱚᱧ ᱚᱰᱚᱠ ᱞᱮᱜᱮ᱾ ᱱᱤᱛᱚᱜ ᱱᱚᱣᱟ ᱵᱚᱨᱟ ᱨᱮ ᱡᱚᱛᱚᱣᱟᱜ ᱩᱛᱩ ᱠᱚᱧ ᱚᱰᱚᱠᱟ, ᱪᱮᱫᱟᱜ ᱥᱮ ᱥᱚᱠᱛᱚ ᱥᱤᱛᱩᱝ ᱨᱮ ᱤᱭᱟᱹ ᱟᱠᱟᱱᱟ, ᱞᱟᱢᱵᱟᱜ ᱠᱟᱱᱟ ᱱᱚᱣᱟ ᱠᱚ᱾ ᱨᱚᱠᱚᱡ ᱫᱚ ᱛᱟᱭᱚᱢ ᱛᱮ ᱚᱱᱟ ᱥᱤᱫᱷᱟᱹ ᱫᱟᱜ ᱨᱤᱧ ᱡᱚᱵᱮ ᱠᱚᱣᱟ, ᱛᱤᱠᱤ ᱩᱛᱟᱹᱨ ᱠᱚᱧ ᱨᱚᱠᱚᱡ ᱫᱚ᱾ ᱛᱚ ᱪᱚᱞᱚ, ᱛᱚ ᱱᱚᱣᱟ ᱠᱚ ᱡᱚᱛᱚ ᱟᱹᱨᱩᱵ ᱥᱟᱯᱷᱟ ᱦᱩᱭᱩᱜᱼᱟ, ᱛᱟᱨᱯᱚᱨᱮ ᱨᱚᱠᱚᱡ ᱠᱚ ᱛᱤᱠᱤ ᱞᱟᱹᱜᱤᱫ ᱮᱢ ᱠᱟᱠᱚᱣᱟᱹᱧ᱾ ᱨᱚᱠᱚᱡ ᱡᱚᱢ ᱥᱟᱱᱟᱧ ᱠᱟᱱ ᱛᱟᱦᱮᱱᱟ᱾ ᱪᱮᱫ ᱞᱮᱠᱟ ᱵᱩᱡᱷᱟᱹᱜ ᱠᱟᱱᱟ? ᱴᱮᱥᱴᱤ? ᱥᱤᱵᱤᱞ ᱠᱟᱱᱟ? ᱦᱮᱲᱮᱢ ᱠᱟᱱᱟ? ᱢᱟᱥᱮ ᱚᱸᱰᱮ ᱞᱟᱹᱭ ᱧᱚᱜ ᱢᱮ, ᱪᱮᱫ ᱞᱮᱠᱟ ᱵᱩᱡᱷᱟᱹᱜ ᱠᱟᱱᱟ? ᱥᱤᱵᱤᱞ? ᱥᱤᱵᱤᱞ ᱠᱟᱱᱟ? ᱧᱩᱭ ᱢᱮ, ᱦᱮᱸ᱾ ᱪᱚᱞᱚ, ᱤᱱᱟᱹ ᱠᱚᱧ ᱟᱹᱨᱩᱵ ᱯᱷᱟᱨᱪᱟ ᱞᱮᱜᱮ ᱛᱚᱵᱮ᱾ ᱛᱚ ᱨᱚᱠᱚᱡ ᱛᱤᱠᱤ ᱞᱟᱹᱜᱤᱫ ᱮᱢ ᱠᱟᱠᱚᱣᱟᱹᱧ᱾ ᱛᱚ ᱪᱚᱞᱚ, ᱚᱱᱟ ᱠᱚᱧ ᱟᱹᱨᱩᱵ ᱯᱷᱟᱨᱪᱟ ᱞᱟᱹᱜᱤᱫ ᱡᱚᱛᱚ ᱦᱟᱴ ᱠᱮᱜᱼᱟᱹᱧ᱾ ᱛᱚ ᱱᱩᱠᱩ ᱛᱚᱨᱟ ᱨᱚᱠᱚᱡ ᱟᱨ ᱡᱷᱤᱱᱩᱠ, ᱱᱤᱛᱚᱜ ᱱᱩᱠᱩᱧ ᱟᱹᱨᱩᱵ ᱠᱚᱣᱟ ᱟᱨᱤᱧ ᱛᱤᱠᱤ ᱠᱚᱣᱟ᱾ ᱛᱚ ᱪᱚᱞᱚ, ᱱᱩᱠᱩᱧ ᱛᱤᱠᱤ ᱞᱮᱠᱚ ᱜᱮ᱾ ᱛᱚ ᱱᱚᱜᱼᱚᱭ ᱛᱚᱨᱟ ᱢᱩᱱᱜᱟᱹ ᱟᱲᱟᱜ, ᱟᱨ ᱱᱚᱣᱟ ᱢᱩᱱᱜᱟᱹ ᱟᱲᱟᱜ ᱫᱚᱧ ᱟᱹᱜᱩ ᱪᱟᱞᱟᱣ ᱞᱮᱱ ᱛᱟᱦᱮᱱ ᱫᱚᱞᱮ, ᱟᱵᱚ ᱚᱞᱪᱤᱠᱤ ᱜᱩᱨᱩ ᱜᱚᱢᱠᱮ ᱛᱟᱹᱠᱤᱱᱟᱜ ᱡᱟᱱᱟᱢ ᱢᱟᱦᱟ ᱨᱮ᱾ ᱛᱚ ᱢᱩᱦᱩᱞᱤᱭᱟᱹ ᱟᱹᱛᱩ ᱠᱷᱚᱱ ᱞᱮ ᱟᱹᱜᱩ ᱟᱠᱟᱫᱼᱟ ᱢᱩᱱᱜᱟᱹ ᱟᱲᱟᱜ ᱫᱚ᱾ ᱱᱚᱝᱠᱟ ᱚᱱᱟ ᱤᱭᱟᱹ ᱛᱮᱫ ᱠᱚ ᱱᱚᱜᱼᱚᱭ, ᱱᱚᱣᱟ ᱠᱚ ᱤᱭᱟᱹ ᱥᱟᱠᱟᱢ ᱫᱚ ᱧᱩᱨ ᱮᱱᱟ, ᱰᱟᱹᱴᱠᱟᱹᱫ ᱠᱚ ᱨᱟᱹᱯᱩᱫ ᱮᱱᱟ, ᱱᱚᱜᱼᱚ ᱱᱚᱝᱠᱟ ᱫᱚ ᱟᱹᱰᱤ ᱥᱟᱞᱟ ᱦᱩᱭᱩᱜᱼᱟ᱾ ᱚᱱᱟ ᱠᱷᱟᱹᱛᱤᱨ ᱱᱚᱜᱼᱚ ᱱᱚᱣᱟ ᱤᱭᱟᱹ ᱪᱮᱫ ᱱᱤᱭᱟᱹ ᱠᱚ ᱞᱟᱹᱭᱟ, ᱵᱩᱥᱩᱵ ᱨᱤᱧ ᱦᱟᱛᱟᱣ ᱛᱚᱨᱟ ᱠᱮᱫᱼᱟ ᱛᱮᱦᱮᱧ᱾ ᱟᱨ ᱱᱚᱣᱟ ᱠᱷᱩᱥᱨᱟᱹ ᱟᱲᱟᱜ ᱦᱚᱸ ᱱᱚᱜᱼᱚᱭ ᱛᱚ ᱱᱤᱛᱚᱜ ᱫᱚ ᱱᱩᱠᱩ ᱛᱚᱨᱟ ᱡᱷᱩᱱᱩᱠ ᱠᱚ ᱨᱚᱠᱚᱡ ᱠᱚᱧ ᱛᱤᱠᱤ ᱠᱮᱫ ᱠᱚᱣᱟ ᱟᱨ ᱪᱷᱟᱲᱟᱣᱮᱫ ᱠᱚᱣᱟᱞᱤᱧ᱾ ᱟᱨ ᱛᱤᱱᱟᱹᱜ ᱢᱟᱨᱟᱝ ᱢᱟᱨᱟᱝ ᱡᱤᱞ ᱛᱟᱠᱚ, ᱟᱨ ᱵᱟᱠᱷᱟᱱ ᱟᱫᱷᱟᱱᱟᱜ ᱨᱮᱫᱚ ᱯᱩᱨᱟᱹ ᱨᱮᱸᱵᱚᱫᱚᱜᱼᱟ ᱠᱚ, ᱟᱨ ᱱᱚᱣᱟ ᱨᱮᱫᱚ ᱯᱩᱨᱟᱹ ᱢᱚᱴᱟ ᱢᱚᱴᱟ ᱦᱟᱹᱱᱠᱩ ᱦᱟᱱᱩᱜ ᱠᱚ ᱡᱷᱩᱱᱩᱠ ᱥᱟᱞᱟ ᱟᱠᱟᱫ ᱛᱟᱠᱚ᱾ ᱛᱚ ᱪᱚᱞᱚ ᱱᱤᱛᱚᱜ ᱱᱩᱠᱩ ᱞᱤᱧ ᱥᱩ ᱞᱮᱠᱚ ᱜᱮᱞᱤᱧ᱾ ᱱᱩᱠᱩ ᱛᱤᱱᱟᱹᱜ ᱢᱚᱴᱟ ᱢᱚᱴᱟ ᱯᱩᱨᱟᱹ ᱡᱤᱞ ᱮᱠᱫᱚᱢ, ᱵᱟᱠᱷᱟᱱ ᱟᱫᱷᱟ ᱫᱚ ᱨᱮᱸᱵᱚᱫᱚᱜᱼᱟ ᱠᱚ, ᱱᱩᱠᱩ ᱫᱚ ᱵᱟᱠᱚ ᱨᱮᱸᱵᱚᱫᱚᱜ ᱠᱟᱱᱟ ᱪᱮ, ᱯᱩᱨᱟᱹ ᱢᱚᱴᱟ ᱢᱚᱴᱟ᱾ ᱛᱚ ᱪᱚᱞᱚ ᱥᱟᱞᱟ ᱞᱮᱠᱚ ᱜᱮᱞᱤᱧ᱾ ᱛᱚ ᱢᱤᱫᱴᱮᱡ ᱢᱤᱫᱴᱮᱡ ᱱᱩᱠᱩ ᱦᱩᱭ ᱟᱠᱟᱱᱟ ᱪᱮ ᱵᱟᱝᱟ? ᱦᱩᱭ ᱟᱠᱟᱱᱟ ᱪᱮ ᱠᱚ ᱛᱤᱠᱤ, ᱵᱟᱠᱷᱟᱱ ᱵᱟᱠᱚ ᱚᱰᱚᱠᱚᱜᱼᱟ᱾ ᱛᱚ ᱱᱚᱜᱼᱚᱭ ᱛᱟᱨᱟ ᱡᱚᱛᱚᱣᱟᱜ ᱤᱥᱤᱱ ᱵᱟᱥᱟᱝ ᱠᱚ ᱠᱚᱢᱯᱞᱤᱴ ᱮᱱᱟ ᱛᱤᱧ, ᱟᱨ ᱩᱢ ᱦᱚᱸ ᱩᱢ ᱯᱷᱩᱨᱪᱟᱹᱭᱮᱱᱟᱹᱧ᱾ ᱛᱚ ᱱᱚᱰᱮ ᱟᱹᱰᱤᱜᱟᱱ ᱤᱥᱤᱱ ᱠᱮᱜ ᱟᱹᱧ ᱛᱮᱦᱮᱧ ᱫᱚ ᱱᱚᱰᱮ ᱚᱱᱠᱟᱛᱮ, ᱛᱚ ᱟᱹᱰᱤᱜᱟᱱ ᱤᱥᱤᱱ ᱟᱠᱟᱫ ᱟᱹᱧ᱾ ᱟᱨ ᱛᱮᱦᱮᱧ ᱪᱮᱫ ᱠᱚ ᱤᱥᱤᱱ ᱠᱮᱜ ᱟᱹᱧ ᱪᱮᱫ ᱠᱚᱫᱚ ᱵᱟᱝᱟ, ᱚᱱᱠᱟ ᱢᱟ ᱢᱤᱫᱴᱟᱝ ᱵᱟᱨᱭᱟ ᱢᱟᱧ ᱫᱮᱠᱷᱟᱣᱟᱫ ᱯᱮ ᱛᱟᱦᱮᱱᱟ ᱮᱱᱟᱝ ᱩᱛᱩ ᱜᱮᱫ ᱡᱚᱦᱚᱜ ᱠᱚ, ᱥᱟᱞᱟ ᱡᱚᱦᱚᱜ ᱠᱚ᱾ ᱟᱨ ᱛᱚ ᱚᱱᱟᱜᱮ ᱫᱮᱠᱷᱟᱣ ᱟᱯᱮᱭᱟᱹᱧ ᱱᱤᱛᱚᱜ ᱪᱮᱫ ᱪᱮᱫ ᱤᱥᱤᱱ ᱟᱠᱟᱫ ᱟᱹᱧ ᱪᱮᱫ ᱪᱮᱫ ᱫᱚ ᱵᱟᱝᱟ᱾ ᱟᱨ ᱛᱮᱦᱮᱧ ᱫᱚ ᱯᱩᱨᱟᱹ ᱜᱮ ᱥᱯᱮᱥᱟᱞ ᱦᱩᱭ ᱟᱠᱟᱱᱟ᱾ ᱛᱚ ᱤᱱᱟᱹᱜ ᱫᱤᱱ ᱯᱚᱨᱮ ᱱᱚᱝᱠᱟ ᱢᱚᱛᱞᱚᱵ ᱤᱥᱤᱱ ᱠᱟᱛᱮ ᱡᱚᱢ ᱦᱩᱭᱩᱜ ᱞᱟᱹᱜᱤᱫᱚᱜ᱾ ᱟᱨ ᱱᱚᱝᱠᱟᱱ ᱫᱚ ᱵᱟᱞᱮ ᱩᱛᱩ ᱫᱷᱟᱨᱟᱭ ᱜᱮᱭᱟ ᱰᱮᱞᱤ ᱠᱚᱫᱚ ᱟᱞᱮ ᱫᱚ᱾ ᱛᱚ ᱛᱮᱦᱮᱧ ᱫᱚ ᱪᱮᱫ ᱞᱮᱠᱟ ᱪᱚ ᱢᱚᱱᱮ ᱠᱮᱜ ᱟᱹᱧ, ᱛᱚ ᱢᱤᱫ ᱪᱚ ᱛᱮᱦᱮᱧ ᱫᱚ ᱠᱟᱹᱴᱤᱡ ᱥᱯᱮᱥᱟᱞ ᱦᱩᱭᱩᱜᱼᱟ᱾ ᱛᱚ ᱟᱨ ᱵᱟᱲᱟᱭ ᱜᱮᱭᱟ ᱯᱮ ᱩᱱᱟᱹᱜ ᱥᱤᱛᱩᱝ ᱠᱟᱱᱟ, ᱛᱚ ᱱᱚᱣᱟ ᱥᱤᱛᱩᱝ ᱨᱮ ᱵᱟᱥᱠᱮ ᱫᱟᱠᱟ ᱟᱨ ᱧᱮᱞ ᱫᱮᱠᱷᱟᱣ ᱯᱮ ᱦᱟᱸᱜ ᱩᱛᱩ ᱠᱚ ᱪᱮᱫ ᱠᱚ ᱩᱛᱩ ᱟᱠᱟᱫ ᱟᱹᱧ, ᱱᱚᱣᱟ ᱠᱚ ᱥᱟᱞᱟᱜ ᱡᱚᱢ ᱞᱮᱠᱷᱟᱱ ᱵᱷᱟᱹᱜᱤ ᱜᱮ ᱵᱩᱡᱷᱟᱹᱜ ᱜᱮᱭᱟ ᱟᱹᱰᱤ ᱜᱮ᱾ ᱟᱯᱮ ᱱᱚᱣᱟ ᱴᱤᱯᱷᱤᱱ ᱨᱮ ᱡᱚᱛᱚ ᱤᱥᱤᱱ ᱠᱟᱛᱮ ᱫᱚᱦᱚ ᱡᱟᱣᱨᱟ ᱟᱠᱟᱫ ᱟᱹᱧ᱾ ᱱᱚᱣᱟ ᱨᱮᱱᱟᱜ ᱢᱟᱧ ᱫᱮᱠᱷᱟᱣ ᱯᱮ ᱪᱮᱫ ᱤᱥᱤᱱ ᱟᱠᱟᱫ ᱟᱹᱧ, ᱦᱮᱸ ᱪᱮ᱾ ᱱᱚᱣᱟ ᱫᱚ ᱦᱩᱭᱩᱜ ᱠᱟᱱᱟ, ᱴᱷᱤᱠ ᱥᱮ ᱧᱮᱞᱚᱜ ᱠᱟᱱᱟ? ᱦᱮᱸ, ᱱᱚᱸᱰᱮ ᱫᱚ ᱢᱮᱱᱟᱜᱼᱟ ᱨᱚᱠᱚᱡ, ᱡᱷᱩᱱᱩᱠ ᱟᱨ ᱵᱤᱞᱟᱹᱛᱤ, ᱱᱚᱜᱼᱚᱭ ᱛᱟᱨᱟ᱾ ᱛᱚ ᱱᱚᱣᱟ ᱫᱚ ᱴᱚᱯ ᱠᱟᱜ ᱨᱮᱜᱮᱧ᱾ ᱟᱨ ᱱᱚᱣᱟ ᱫᱚ ᱢᱮᱱᱟᱜᱼᱟ ᱢᱩᱱᱜᱟᱹ ᱟᱲᱟᱜ ᱟᱨ ᱚᱱᱟ ᱜᱟᱹᱫᱷᱟᱹᱨᱤ ᱟᱲᱟᱜ ᱟᱨ ᱩᱫ, ᱵᱩᱥᱩᱵ ᱩᱫ᱾ ᱛᱟᱨᱯᱚᱨᱮ ᱱᱚᱣᱟ ᱨᱮᱫᱚ ᱢᱮᱱᱟᱜᱼᱟ ᱠᱷᱟᱹᱞᱤ ᱵᱤᱞᱟᱹᱛᱤ ᱟᱨ ᱜᱟᱹᱫᱷᱟᱹᱨᱤ ᱟᱲᱟᱜ᱾ ᱛᱟᱨᱯᱚᱨᱮ ᱱᱚᱣᱟ ᱨᱮᱫᱚ ᱢᱮᱱᱟᱜᱼᱟ ᱩᱞ ᱟᱨ ᱨᱚᱠᱚᱡ᱾ ᱚᱱᱟ ᱨᱮᱫᱚ ᱡᱷᱩᱱᱩᱠ ᱫᱚ ᱵᱟᱠᱚ ᱢᱮᱥᱟ ᱟᱠᱟᱱᱟ, ᱠᱷᱟᱹᱞᱤ ᱩᱞ ᱟᱨ ᱨᱚᱠᱚᱡ ᱜᱮ ᱢᱮᱱᱟᱜ ᱠᱚᱣᱟ᱾ ᱛᱚ ᱱᱚᱜᱼᱚᱭ ᱛᱟᱨᱟ ᱱᱮᱜᱼᱮ ᱱᱤᱱᱟᱹᱜ ᱠᱚᱜᱮ ᱛᱮᱦᱮᱧᱟᱜ ᱟᱭᱴᱮᱢᱥ ᱫᱚ ᱵᱮᱱᱟᱣ ᱟᱠᱟᱱᱟ᱾ ᱟᱨ ᱱᱚᱣᱟ ᱟᱲᱟᱜ ᱠᱚ ᱢᱟᱞᱮ ᱡᱚᱢ ᱵᱟᱲᱟᱭ ᱜᱮᱭᱟ, ᱞᱮᱠᱤᱱ ᱵᱩᱥᱩᱵ ᱩᱫ ᱢᱟ ᱰᱮᱞᱤ ᱵᱟᱢ ᱧᱟᱢ ᱜᱮᱭᱟ, ᱟᱨ ᱢᱩᱱᱜᱟᱹ ᱟᱲᱟᱜ ᱦᱚᱸ ᱟᱹᱰᱤ ᱢᱩᱥᱠᱤᱞ ᱛᱮ ᱧᱟᱢᱚᱜᱼᱟ, ᱛᱚ ᱚᱱᱟ ᱠᱷᱟᱹᱛᱤᱨ ᱛᱮᱦᱮᱧ ᱫᱚ ᱟᱹᱰᱤ ᱥᱯᱮᱥᱟᱞ ᱜᱮ ᱵᱩᱡᱷᱟᱹᱜ ᱠᱟᱱᱟ᱾ ᱟᱨ ᱜᱟᱹᱫᱷᱟᱹᱨᱤ ᱟᱲᱟᱜ ᱢᱟ ᱰᱮᱞᱤ ᱜᱮ ᱧᱟᱢᱚᱜ ᱜᱮᱭᱟ᱾ ᱟᱨ ᱱᱚᱰᱮ ᱪᱮᱫ ᱞᱟᱹᱭ ᱠᱮᱜ ᱟᱹᱧ? ᱢᱟ ᱵᱟᱭ ᱡᱚᱜ ᱠᱟᱱ ᱫᱚ᱾ ᱟᱨ ᱱᱚᱰᱮ ᱡᱷᱩᱱᱩᱠ ᱟᱨ ᱪᱮᱫ ᱞᱟᱹᱭ ᱟᱠᱚ, ᱨᱚᱠᱚᱡ᱾ ᱟᱨ ᱱᱚᱣᱟ ᱢᱟ ᱟᱹᱰᱤ ᱢᱩᱥᱠᱤᱞ ᱛᱮᱜᱮ ᱞᱮ ᱧᱟᱢ ᱜᱮᱭᱟ, ᱫᱤᱱ ᱦᱚᱸ ᱵᱟᱠᱚ ᱧᱟᱢ ᱜᱮᱭᱟ᱾ ᱮᱱᱠᱷᱟᱱ ᱱᱚᱛᱮ ᱨᱮᱢᱟ ᱵᱟᱥᱠᱮ ᱫᱟᱠᱟᱧ ᱵᱮᱱᱟᱣ ᱟᱠᱟᱜᱼᱟ᱾ ᱛᱚ ᱱᱚᱜᱼᱚᱭ ᱛᱟᱨᱟ ᱫᱟᱠᱟ ᱠᱚ ᱞᱩ ᱠᱮᱜ, ᱩᱛᱩ ᱠᱚᱧ ᱞᱩ ᱠᱮᱜᱼᱟ, ᱟᱨ ᱛᱚ ᱡᱚᱢᱟᱞᱮ᱾ ᱟᱨ ᱟᱡ ᱵᱟ ᱫᱚ ᱢᱮᱛᱟ ᱞᱮ ᱠᱟᱱᱟ ᱡᱚᱢ ᱦᱟᱛᱟᱲ ᱯᱮ, ᱟᱡ ᱫᱚ ᱩᱢᱩᱜ ᱠᱟᱱᱟᱭ᱾ ᱛᱚ ᱴᱟᱭᱤᱢ ᱦᱚᱸ ᱦᱩᱭᱱᱟ, 2ᱴᱟ ᱵᱟᱡᱟᱜ ᱞᱟᱹᱜᱤᱫ, ᱛᱚ ᱢᱮᱛᱟ ᱯᱮ ᱡᱚᱢ ᱦᱟᱛᱟᱲ ᱯᱮ ᱢᱮᱱᱮᱜᱼᱟᱭ᱾ ᱛᱚ ᱚᱱᱟ ᱫᱚ ᱡᱚᱢ ᱦᱟᱛᱟᱲᱮᱜᱼᱟ ᱞᱮ᱾ ᱛᱚ ᱪᱚᱞᱚ ᱚᱱᱟ ᱡᱚᱢ ᱨᱮ᱾ ᱪᱮᱫ ᱞᱮᱠᱟ ᱵᱩᱡᱷᱟᱹᱜ ᱠᱟᱱᱟ? ᱵᱟᱰᱟᱭ ᱜᱮᱭᱟ ᱯᱮ, ᱨᱚᱠᱚᱡ ᱡᱷᱩᱱᱩᱠ ᱟᱨ ᱵᱤᱞᱟᱹᱛᱤ ᱩᱛᱩ ᱛᱤᱱᱟᱹᱜ ᱴᱮᱥᱴᱤ ᱵᱩᱡᱷᱟᱹᱜ ᱜᱮᱭᱟ ᱚᱱᱟ ᱵᱟᱥᱠᱮ ᱫᱟᱠᱟ ᱥᱟᱞᱟᱜ᱾ ᱭᱟᱢᱢᱤ᱾ ᱛᱚ ᱪᱚᱞᱚ, ᱞᱮ ᱡᱚᱢ ᱞᱮᱜᱮ ᱛᱚᱵᱮ᱾ ᱟᱨ ᱱᱚᱰᱮ ᱪᱚᱞᱚ ᱡᱚᱢ ᱞᱮᱜᱮ᱾ ᱚᱱᱟ ᱡᱟᱦᱟᱸ ᱢᱩᱱᱜᱟᱹ ᱟᱲᱟᱜ ᱟᱨ ᱵᱩᱥᱩᱵ ᱩᱫ ᱟᱨ ᱜᱟᱹᱫᱷᱟᱹᱨᱤ ᱟᱲᱟᱜ ᱡᱟᱦᱟᱸᱧ ᱩᱛᱩ ᱠᱟᱜ, ᱚᱱᱟ ᱦᱚᱸ ᱥᱚᱠᱛᱚ ᱥᱤᱵᱤᱞ ᱠᱟᱱᱟ ᱥᱮ᱾ ᱛᱟᱨᱯᱚᱨᱮ ᱚᱱᱟ ᱜᱟᱹᱫᱷᱟᱹᱨᱤ ᱟᱨ ᱵᱤᱞᱟᱹᱛᱤ ᱩᱛᱩ ᱦᱚᱸ ᱥᱚᱠᱛᱚ ᱥᱤᱵᱤᱞ ᱠᱟᱱᱟ᱾ ᱴᱷᱤᱠ ᱜᱮ ᱵᱮᱱᱟᱣ ᱟᱠᱟᱱᱟ᱾ ᱛᱚ ᱪᱚᱞᱚ᱾ ᱪᱚᱞᱚ ᱡᱚᱢ ᱞᱟᱹᱜᱤᱫ ᱞᱮ, ᱵᱟᱞᱮ ᱛᱟᱺᱜᱤ ᱫᱟᱲᱮᱭᱟᱜ ᱠᱟᱱᱟ᱾ ᱟᱫᱚ? ᱵᱟᱝᱟ, ᱚᱱᱟ ᱫᱚ ᱵᱟᱝᱟ᱾ ᱨᱚᱜ ᱡᱷᱩᱱᱩ᱾ ᱵᱚᱛᱚᱨ᱾ ᱤᱧ ᱫᱚ ᱤᱢᱟᱹᱧ ᱢᱮᱥᱮ ᱚᱱᱟ᱾ ᱟᱨ ᱵᱚᱛᱚᱨᱚᱜ ᱠᱟᱱᱟ ᱠᱤ ᱡᱷᱩᱱᱩ ᱧᱮᱞ ᱛᱮᱜᱮ? ᱤᱧ ᱫᱚ ᱵᱟᱝ ᱵᱚᱛᱚᱨᱚᱜ, ᱤᱧ ᱫᱚ᱾ ᱡᱚᱢ ᱢᱮ, ᱡᱚᱢ ᱢᱮ, ᱡᱚᱢ ᱢᱮ ᱜᱮ, ᱡᱚᱢ ᱢᱮ᱾ ᱫᱚᱢᱮ ᱡᱚᱢ᱾ ᱡᱚᱢᱟᱠᱚ, ᱡᱚᱢᱟᱠᱚ, ᱡᱚᱢᱟᱠᱚ᱾ ᱪᱚᱞᱮ, ᱥᱤᱵᱤᱞ ᱠᱟᱱ ᱜᱮᱭᱟ? ᱵᱤᱴᱤ ᱛᱤᱠᱤᱱ ᱫᱚ ᱯᱷᱟᱨᱥᱴ ᱴᱟᱭᱤᱢ ᱠᱤᱱ ᱡᱚᱢᱮᱜᱼᱟ, ᱵᱟᱹᱠᱤᱱ ᱡᱚᱢᱟᱜ ᱠᱟᱱᱟ ᱥᱚᱡᱽ ᱢᱚᱡᱽ ᱫᱚ᱾ ᱟᱨ ᱧᱟᱢ ᱦᱚᱸ ᱵᱟᱠᱚ ᱧᱟᱢ ᱫᱟᱲᱮᱭᱟᱜ ᱜᱮᱭᱟ ᱛᱚ᱾ ᱪᱚᱞᱚ, ᱛᱟᱦᱚᱞᱮ ᱡᱚᱢ ᱞᱮᱜᱮ ᱵᱟᱞᱮ ᱫᱟᱠᱟ ᱱᱤᱛᱚᱜ ᱫᱚ᱾ ᱛᱚ ᱱᱚᱜᱼᱚᱭ ᱛᱟᱨᱟ ᱡᱚᱢ ᱧᱩ ᱠᱚ ᱦᱩᱭᱱᱟ, ᱟᱨ ᱛᱮᱦᱮᱧᱟᱜ ᱩᱛᱩ ᱫᱚ ᱯᱩᱨᱟᱹ ᱜᱮ ᱴᱮᱥᱴᱤ ᱛᱟᱦᱮᱸ ᱠᱟᱱ ᱛᱟᱦᱮᱱᱟ᱾ ᱟᱨ ᱵᱟᱰᱟᱭ ᱜᱮᱭᱟ ᱯᱮ, ᱵᱟᱥᱠᱮ ᱫᱟᱠᱟ ᱟᱨ ᱨᱚᱠᱚᱡ ᱩᱛᱩ ᱠᱚ ᱛᱤᱱᱟᱹᱜ ᱜᱮ ᱥᱤᱵᱤᱞ ᱵᱩᱡᱷᱟᱹᱜ ᱜᱮᱭᱟ᱾ ᱛᱚ ᱛᱮᱦᱮᱧ ᱫᱚ ᱯᱩᱨᱟᱹ ᱜᱮ ᱥᱤᱵᱤᱞ ᱡᱚᱢ ᱠᱮᱜᱼᱟ ᱞᱮ᱾ ᱟᱨ ᱡᱚᱢ ᱠᱚ ᱦᱩᱭᱱᱟ, ᱛᱚ ᱵᱷᱤᱰᱤᱭᱳ ᱢᱩᱪᱟᱹᱫᱟᱹᱧ᱾ ᱛᱚ ᱢᱟ ᱛᱚᱵᱮ ᱵᱮᱥ ᱛᱟᱦᱮᱱ ᱯᱮ, ᱠᱩᱥᱤ ᱨᱮ ᱛᱟᱦᱮᱱ ᱯᱮ, ᱟᱨ ᱟᱞᱮ ᱦᱚᱸ ᱵᱮᱥ ᱜᱮ ᱢᱮᱱᱟᱜ ᱞᱮᱭᱟ᱾ ᱛᱚ ᱧᱟᱯᱟᱢ ᱠᱚᱣᱟ ᱵᱚ ᱟᱨ ᱢᱤᱫᱴᱤᱡ ᱱᱤᱭᱩ ᱵᱞᱚᱜ ᱨᱮ, ᱱᱟᱣᱟ ᱵᱞᱚᱜ ᱨᱮ᱾ ᱛᱚ ᱢᱟ ᱛᱚᱵᱮ, ᱟᱨ ᱟᱯᱮ ᱱᱚᱝᱠᱟ ᱡᱚᱢ ᱯᱮ ᱜᱮ, ᱨᱚᱠᱚᱡ ᱠᱚᱠᱚ ᱧᱟᱢᱚᱜ ᱠᱷᱟᱱ ᱨᱚᱠᱚᱡ ᱠᱚ ᱡᱚᱢ ᱫᱚ ᱵᱷᱟᱹᱜᱤ ᱜᱮᱭᱟ, ᱡᱷᱤᱱᱩᱠ ᱠᱚ ᱡᱚᱢ ᱫᱚ ᱵᱷᱟᱹᱜᱤ ᱜᱮᱭᱟ ᱦᱚᱲᱢᱚ ᱞᱟᱹᱜᱤᱫ᱾ ᱵᱟᱭ ᱵᱟᱭ, ᱟᱨ ᱥᱟᱱᱟᱢ